ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱵᱟᱵᱟ᱾ ᱱᱩᱭ ᱥᱟᱲᱟ ᱰᱟᱹᱝᱨᱤ ᱦᱚᱸ ᱱᱚᱰᱮ ᱜᱮᱭᱟ᱾ ᱪᱮᱫ ᱮᱢ ᱢᱮᱛᱟᱭᱟ? ᱩᱱᱤ ᱚᱸᱰᱮ ᱪᱮᱫ ᱤᱧ ᱞᱟᱹᱭ ᱠᱟᱫᱟ ᱟᱨ ᱪᱮᱫ ᱮ ᱪᱤᱠᱟᱹᱭᱟ? ᱟᱹᱛᱤᱧ ᱫᱚ ᱵᱟᱭ ᱫᱟᱲᱮᱭᱟᱜ ᱠᱟᱱᱟ᱾ ᱦᱩᱭ, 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 ᱦᱩᱭ᱾ ᱦᱟᱹᱠᱩ ᱱᱟᱛᱨᱟ᱾ ᱮ ᱴᱮᱢᱵᱚ᱾ ᱪᱮᱫᱟᱜ? ᱮ ᱴᱮᱢᱵᱚ᱾ ᱟᱹᱰᱤ ᱢᱟᱨᱟᱝ ᱠᱟᱛᱷᱟ ᱢᱮᱱᱟᱜᱼᱟ ᱭᱟ ᱟᱢ ᱥᱟᱞᱟᱜ, ᱵᱩᱡᱷᱟᱹᱣ᱾ ᱮ ᱴᱮᱢᱵᱚ, ᱛᱤᱱ ᱠᱷᱚᱱ ᱟᱢ ᱫᱚ ᱱᱚᱰᱮᱢ ᱫᱩᱲᱩᱵ ᱟᱠᱟᱱᱟ? ᱫᱷᱟᱹᱨᱛᱤ ᱛᱤᱱ ᱠᱷᱚᱱ ᱢᱟᱨᱥᱟᱞ ᱟᱠᱟᱱᱟ, ᱩᱱ ᱠᱷᱚᱱ ᱱᱩᱭ ᱴᱮᱢᱵᱚᱭ ᱫᱩᱲᱩᱵ ᱟᱠᱟᱱᱟ ᱵᱟᱲᱮ ᱵᱩᱴᱟᱹ ᱨᱮ᱾ ᱩᱰᱤ ᱠᱚᱲᱟᱭᱟᱢ ᱞᱟᱹᱭ ᱠᱮᱫ ᱫᱚ᱾ ᱡᱟᱦᱟᱸ ᱟᱠᱟᱱ ᱜᱮ, ᱢᱤᱫᱴᱟᱝ ᱞᱟᱹᱠᱛᱤ ᱛᱟᱦᱮᱸ ᱠᱟᱱᱟ ᱟᱢ ᱴᱷᱮᱱ, ᱵᱩᱡᱷᱟᱹᱣ᱾ ᱭᱟ, ᱢᱤᱫ ᱦᱚᱲᱤᱧ ᱯᱟᱱᱛᱮ ᱠᱟᱱᱟ, ᱧᱟᱢ ᱜᱮ ᱵᱟᱹᱧ ᱧᱟᱢ ᱫᱟᱲᱟᱭ ᱠᱟᱱᱟ, ᱞᱟᱹᱭᱟᱹᱧ ᱧᱟᱢ᱾ ᱦᱮᱸ? ᱥᱩᱨᱩᱵᱟᱹᱞᱤᱭᱟ, ᱥᱩᱨᱩᱵᱟᱹᱞᱤ᱾ ᱦᱮᱸ᱾ ᱩᱱᱤ ᱥᱩᱨᱩᱵᱟᱹᱞᱤ ᱢᱟᱢ ᱵᱟᱲᱟᱭ ᱜᱮ, ᱤᱧ ᱜᱮ ᱠᱟᱹᱴᱤᱡ ᱤᱧ ᱠᱩᱥᱤ ᱧᱚᱜ ᱟᱭᱟ, ᱵᱩᱡᱷᱟᱹᱣ᱾ ᱦᱤᱨᱳᱭᱤᱱ ᱞᱮᱠᱟᱱ ᱠᱩᱲᱤ ᱥᱮ᱾ ᱭᱟ, ᱱᱚᱛᱮ ᱦᱮᱡ ᱟᱠᱟᱱᱟᱧ ᱟᱸᱡᱚᱢ ᱠᱮᱜᱼᱟ, ᱚᱲᱟᱜ ᱨᱮ ᱵᱟᱹᱧ ᱧᱟᱢ ᱞᱮᱫᱮᱭᱟ᱾ ᱧᱮᱞ ᱠᱟᱫᱮᱭᱟᱢ ᱩᱱᱤ? ᱦᱮᱸ᱾ ᱧᱮᱞ ᱠᱟᱫᱮᱭᱟᱢ? ᱮ ᱵᱟᱯ ᱨᱮ᱾ ᱠᱟᱹᱴᱤᱡ ᱞᱟᱹᱭᱟᱹᱧ ᱛᱟᱞᱟᱝ ᱢᱮᱥᱮ, ᱚᱠᱟ ᱥᱮᱱᱮ ᱪᱟᱞᱟᱣᱮᱱᱟ? 10 ᱴᱟᱠᱟ ᱯᱩᱭᱥᱟᱹ ᱫᱮ, ᱵᱟᱝᱠᱷᱟᱱ ᱫᱚ ᱱᱩᱭ ᱴᱮᱢᱵᱚ ᱪᱮᱫ ᱦᱚᱸ ᱵᱟᱭ ᱞᱟᱹᱭᱟ᱾ ᱮ ᱵᱟᱯ ᱨᱮ, 10 ᱴᱟᱠᱟ ᱵᱟᱝᱠᱷᱟᱱ ᱪᱮᱫ ᱦᱚᱸ ᱵᱟᱢ ᱞᱟᱹᱭᱟ? ᱵᱟᱝ᱾ ᱤᱥ, 10 ᱴᱟᱠᱟᱭ ᱠᱚᱭᱤᱧ ᱠᱟᱱᱟ᱾ ᱭᱟ, ᱞᱟᱹᱭᱟᱹᱧ ᱛᱟᱞᱟᱝ ᱢᱮ ᱵᱟᱠᱷᱟᱡ᱾ ᱦᱮᱸ? ᱵᱟᱝ, ᱵᱟᱝ, ᱟᱢ 10 ᱴᱟᱠᱟ᱾ 10 ᱴᱟᱠᱟ ᱱᱤᱦᱟᱹᱛᱤ ᱫᱚᱨᱠᱟᱨ᱾ ᱞᱟᱹᱭᱟᱹᱧᱟᱢ ᱛᱚ? ᱦᱚᱸ᱾ ᱯᱩᱨᱟᱹ ᱴᱷᱤᱠ ᱴᱷᱤᱠᱮᱢ ᱞᱟᱹᱭᱟᱹᱧᱟ ᱛᱚ? ᱦᱚᱸ, ᱴᱷᱤᱠ, ᱴᱷᱤᱠ᱾ ᱟᱪᱪᱷᱟ, ᱴᱷᱤᱠ ᱜᱮᱭᱟ᱾ ᱵᱩᱡᱷᱟᱹᱣ ᱴᱮᱢᱵᱚ? ᱦᱚᱸ᱾ ᱠᱟᱛᱷᱟᱧ ᱮᱢᱟᱢ ᱠᱟᱱᱟ, ᱮᱢᱟᱢᱟᱹᱧ᱾ ᱟᱢ ᱠᱷᱟᱹᱞᱤ ᱞᱟᱹᱭ ᱛᱮ ᱞᱟᱹᱭᱟᱹᱧ ᱢᱮ, ᱮᱢᱟᱢᱟᱹᱧ᱾ 10 ᱴᱟᱠᱟ ᱯᱩᱭᱥᱟᱹᱧ ᱮᱢᱟᱢᱟ, ᱵᱟᱹᱧ ᱮᱲᱮᱭᱮᱫ ᱢᱮᱭᱟ, ᱦᱩᱭᱱᱟ? ᱭᱟ, ᱱᱚᱣᱟ ᱛᱤ ᱨᱮᱫᱚ ᱪᱮᱫ ᱮᱢ ᱥᱟᱵ ᱟᱠᱟᱫᱼᱟ? ᱥᱤᱸᱫᱩᱨ ᱞᱮᱠᱟ ᱤᱧ ᱜᱚᱴᱟᱢ ᱟᱨᱟᱜ᱾ ᱮ ᱵᱟᱯ ᱨᱮ, ᱴᱮᱢᱵᱚ, ᱪᱮᱫ ᱤᱧ ᱢᱮᱛᱟᱢᱟ? ᱭᱟ, ᱚᱱᱟ ᱠᱷᱟᱹᱛᱤᱨ 10 ᱴᱟᱠᱟ ᱫᱚᱧ ᱨᱮᱵᱮᱱ ᱠᱟᱱᱟ᱾ ᱵᱟᱠᱷᱟᱡ ᱫᱚ ᱵᱟᱹᱧ ᱨᱮᱵᱮᱱ ᱠᱚᱜᱼᱟ, ᱵᱩᱡᱷᱟᱹᱣ᱾ ᱢᱟᱱᱮ ᱛᱮᱦᱮᱧᱚᱜ ᱥᱩᱨᱩ ᱵᱟᱹᱞᱤᱧ ᱧᱟᱢᱮ ᱠᱷᱟᱱ ᱫᱚ ᱥᱤᱸᱫᱩᱨ ᱯᱩᱨᱟᱹᱧ ᱤᱛᱩᱫ ᱩᱛᱟᱹᱨᱟᱭᱟ᱾ ᱭᱟ, ᱩᱰᱤ ᱫᱤᱱ ᱠᱷᱚᱱᱤᱧ ᱯᱟᱸᱡᱟ ᱠᱮᱫᱮᱭᱟ, ᱵᱟᱭ ᱨᱮᱵᱮᱱ ᱠᱟᱱᱟ᱾ ᱤᱛᱩᱫ ᱟᱭ ᱠᱷᱟᱱᱤᱧ ᱨᱮᱵᱮᱱ ᱩᱛᱟᱹᱨᱚᱜᱼᱟᱭ᱾ ᱠᱟᱛᱷᱟᱢ ᱵᱩᱡᱷᱟᱹᱣ ᱠᱮᱜᱼᱟ? ᱟᱪᱪᱷᱟ, ᱢᱟ ᱱᱤᱛᱚᱜ ᱞᱟᱹᱭᱟᱹᱧ ᱛᱟᱞᱟᱝ ᱢᱮ, ᱚᱠᱟᱨᱮᱢ ᱧᱮᱞ ᱠᱮᱫᱮᱭᱟ? ᱭᱟ, ᱩᱱᱤ ᱢᱟ ᱱᱚᱝᱠᱟ ᱛᱮ ᱚᱱᱟ ᱟᱲᱮ ᱟᱲᱮ ᱛᱮ ᱪᱟᱞᱟᱣ, ᱟᱲᱮ ᱟᱲᱮ ᱛᱮ ᱦᱟᱸᱰᱮ ᱜᱟᱰᱟ᱾ ᱟᱪᱪᱷᱟ, ᱟᱪᱪᱷᱟ, ᱜᱟᱰᱟ ᱵᱟ᱾ ᱦᱮᱸ, ᱦᱳᱭ᱾ ᱪᱟᱞᱟᱜ ᱠᱟᱹᱱᱟᱹᱧ ᱛᱚᱵᱮ, ᱦᱮᱸ᱾ ᱭᱟ, ᱦᱟᱯᱮ ᱠᱟᱛᱷᱟ ᱟᱸᱡᱚᱢ ᱛᱟᱨᱟ ᱢᱮ᱾ ᱦᱮᱸ? ᱠᱟᱛᱷᱟ ᱟᱸᱡᱚᱢ ᱛᱟᱨᱟ ᱢᱮ᱾ ᱭᱟ, ᱜᱟᱰᱟ ᱥᱮᱫ ᱨᱮᱢ ᱞᱟᱹᱭ ᱠᱮᱫ ᱫᱚ ᱦᱮᱱᱟᱭᱟ᱾ ᱜᱟᱰᱟ ᱨᱮᱫᱚ ᱵᱟᱢ ᱧᱟᱢᱮᱭᱟ ᱩᱱᱤ ᱫᱚ᱾ ᱤᱥ, ᱛᱚᱵᱮ ᱚᱠᱟᱨᱤᱧ ᱧᱟᱢᱮᱭᱟ ᱞᱟᱹᱭ ᱢᱮ? ᱩᱱᱤ ᱫᱚ ᱚᱱᱠᱟ ᱛᱮ ᱦᱮᱡ ᱮᱱᱟ, ᱚᱱᱠᱟ ᱛᱮ, ᱚᱱᱠᱟ ᱛᱮ, ᱚᱱᱠᱟ ᱛᱮ ᱱᱚᱰᱮ ᱠᱚᱨᱚᱧ ᱵᱩᱴᱟᱹ᱾ ᱟᱪᱪᱷᱟ, ᱱᱟᱛᱮ ᱟᱹᱪᱩᱨ ᱮᱱᱟᱭ ᱵᱟ? ᱦᱳᱭ᱾ ᱚ, ᱠᱚᱨᱚᱧ ᱵᱩᱴᱟᱹ᱾ ᱠᱚᱨᱚᱧ ᱵᱩᱴᱟᱹ ᱨᱮ ᱛᱟᱦᱮᱸ ᱠᱚᱜᱼᱟᱭ ᱛᱚᱵᱮ, ᱦᱟᱯᱮᱧ ᱪᱟᱞᱟᱣ ᱞᱮᱱ᱾ ᱦᱟᱯᱮ ᱠᱟᱛᱷᱟ ᱟᱸᱡᱚᱢ ᱛᱟᱞᱟᱝ᱾ ᱠᱚᱨᱚᱧ ᱵᱩᱴᱟᱹ ᱨᱮᱦᱚᱸ ᱵᱟᱹᱱᱩᱜ᱾ ᱵᱟᱝ, ᱚᱸᱰᱮ ᱫᱚ ᱵᱟᱹᱱᱩᱜ᱾ ᱭᱟᱨ, ᱤᱧ ᱱᱚᱣᱟ ᱠᱚᱨᱚᱧ ᱵᱩᱴᱟᱹ ᱨᱮ ᱵᱟᱹᱱᱩᱜ᱾ ᱪᱤᱠᱟᱹ ᱠᱮᱜᱼᱟᱭ ᱠᱚᱨᱚᱧ ᱵᱩᱴᱟᱹ ᱨᱮ? ᱚᱸᱰᱮ ᱫᱚ ᱫᱩᱲᱩᱵ ᱮᱱᱟ, ᱤᱡ ᱡᱚᱝ ᱯᱟᱞᱮ ᱫᱩᱲᱩᱵ ᱟᱠᱟᱱᱟ᱾ ᱤᱡ ᱡᱚᱝ ᱮ ᱫᱩᱲᱩᱵ ᱟᱠᱟᱱᱟ᱾ ᱭᱟ, ᱪᱤᱠᱟᱹᱛᱮᱢ ᱴᱷᱤᱠᱟᱹ ᱠᱮᱜᱼᱟ ᱤᱡ ᱡᱚᱝ ᱮ ᱫᱩᱲᱩᱵ ᱟᱠᱟᱱᱟ? ᱭᱟ, ᱱᱚᱛᱮ ᱰᱟᱱ ᱰᱟᱱ ᱥᱚ ᱦᱤᱡᱩᱜ ᱠᱟᱱᱟ᱾ ᱩᱰᱤ ᱴᱮᱞᱮᱱᱴ ᱴᱮᱢᱵᱚᱜ ᱠᱟᱱᱟ ᱢᱮᱭᱟ, ᱢᱟᱱᱮ ᱥᱚ, ᱢᱟᱱᱮ ᱵᱟᱥᱱᱟ ᱛᱮᱢ ᱴᱷᱤᱠᱟᱹ ᱠᱮᱜᱼᱟ ᱩᱱᱤ ᱤᱡ ᱮᱜᱼᱟᱭ ᱢᱮᱱᱛᱮ᱾ ᱚ, ᱡᱟᱦᱟᱸ ᱠᱟᱱ ᱜᱮ, ᱯᱷᱟᱭᱱᱟᱞ ᱞᱟᱹᱭ ᱢᱮ, ᱚᱠᱟᱨᱤᱧ ᱧᱟᱢᱮᱭᱟ? ᱚᱠᱟᱛᱮ ᱦᱮᱡ ᱮᱱᱟ ᱱᱚᱣᱟ ᱵᱩᱱᱩᱢ ᱵᱩᱴᱟᱹ᱾ ᱦᱳᱭ᱾ ᱟᱪᱪᱷᱟ, ᱟᱪᱪᱷᱟ, ᱵᱩᱱᱩᱢ ᱵᱩᱴᱟᱹ ᱨᱮ᱾ ᱚᱸᱰᱮ ᱛᱟᱦᱮᱸ ᱠᱚᱜᱼᱟᱭ ᱛᱚᱵᱮᱧ ᱪᱟᱞᱟᱜ ᱠᱟᱱᱟ᱾ ᱭᱟ, ᱦᱟᱯᱮᱭᱟ ᱠᱟᱛᱷᱟ ᱟᱸᱡᱚᱢ ᱛᱟᱞᱟᱝ᱾ ᱢᱟᱱᱮ ᱚᱸᱰᱮ ᱦᱚᱸ ᱵᱟᱝᱟ? ᱭᱟ, ᱠᱟᱛᱷᱟ ᱜᱮ ᱵᱟᱢ ᱟᱸᱡᱚᱢ ᱪᱟᱵᱟᱭᱟ᱾ ᱞᱟᱹᱭᱟᱹᱧ ᱢᱮ, ᱭᱟ, ᱤᱛᱩᱫ ᱟᱭ ᱞᱟᱹᱜᱤᱫ ᱛᱤᱧ ᱞᱚᱜᱚᱱ ᱪᱟᱵᱟᱭᱮᱱᱟ᱾ ᱭᱟ, ᱯᱮ ᱫᱤᱱᱮᱢ ᱞᱟᱜᱟᱣᱟ ᱥᱮ ᱪᱮᱫ ᱤᱧ ᱞᱟᱹᱭ ᱵᱟᱠᱷᱨᱟ ᱛᱮ? ᱦᱮᱸ? ᱭᱟ, ᱚᱱᱠᱟᱢ ᱞᱚᱜᱚᱱᱚᱜ ᱠᱷᱟᱱ ᱤᱧ ᱛᱟᱹᱱᱤᱡ ᱤᱛᱩᱫ ᱟᱯᱮ᱾ ᱵᱟᱝᱟ ᱭᱟ, ᱟᱢ ᱫᱚ ᱵᱟᱹᱧ ᱤᱛᱩᱫ ᱟᱢᱟ᱾ ᱤᱧ ᱞᱚᱜᱚᱱᱚᱜ ᱠᱟᱹᱱᱟᱹᱧ, ᱟᱫᱚ ᱱᱤᱛ ᱫᱷᱟᱹᱵᱤᱡ ᱟᱹᱣᱨᱤᱧ ᱧᱟᱢᱮᱭᱟ ᱥᱮ ᱥᱩᱨᱩ ᱵᱟᱹᱞᱤ᱾ ᱟᱢ ᱯᱷᱟᱭᱱᱟᱞ ᱞᱟᱹᱭ ᱢᱮ, ᱵᱩᱱᱩᱢ ᱫᱟᱱᱟᱝ ᱨᱮ ᱵᱟᱹᱱᱩᱜ ᱮᱭᱟ? ᱚᱠᱟᱨᱮ ᱦᱮᱱᱟᱭᱟ ᱛᱚᱵᱮ ᱞᱟᱹᱭ ᱢᱮ᱾ ᱩᱱᱤ ᱚᱱᱠᱟ ᱛᱮ ᱦᱮᱡ ᱮᱱᱟ, ᱦᱮᱡ ᱮᱱᱟ, ᱦᱮᱡ ᱮᱱᱟ, ᱟᱨ ᱱᱩᱜᱼᱩᱭ ᱱᱚᱰᱮ᱾ ᱭᱟ ᱴᱮᱢᱵᱚ, ᱦᱮᱸ? ᱪᱮᱫ ᱤᱧ ᱢᱮᱛᱟᱢᱟ ᱢᱟᱥᱮ? ᱭᱟ, ᱜᱚᱴᱟ ᱫᱩᱱᱤᱭᱟᱹ ᱥᱮᱱᱛᱮ ᱫᱮᱠᱷᱟᱣ ᱫᱮᱠᱷᱟᱣ ᱛᱮ, ᱫᱮᱠᱷᱟᱣ ᱫᱮᱠᱷᱟᱣ ᱛᱮ 10 ᱴᱟᱠᱟᱢ ᱮᱲᱟᱣ ᱠᱤᱫᱤᱧᱟ, ᱢᱩᱪᱟᱹᱫ ᱨᱮ ᱥᱩᱨᱩ ᱵᱟᱹᱞᱤ ᱫᱚ ᱱᱩᱭ ᱱᱚᱰᱮ ᱢᱮᱱᱟᱭᱟ᱾ ᱥᱟᱞᱟ, ᱤᱧ ᱵᱚᱠᱟ ᱦᱚᱸ, ᱵᱚᱠᱟ ᱦᱚᱸ, ᱵᱚᱠᱟ ᱦᱚᱸ ᱵᱟᱹᱧ ᱠᱚᱭᱚᱜ ᱠᱟᱜᱼᱟ, ᱱᱚᱛᱮ ᱫᱚ ᱠᱷᱟᱹᱞᱤ ᱟᱢᱜᱤᱧ ᱠᱩᱞᱤᱭᱮᱫ ᱢᱮᱭᱟ, 10 ᱴᱟᱠᱟᱢ ᱜᱮᱸᱰᱟᱣ ᱠᱤᱫᱤᱧᱟ᱾ ᱱᱚᱣᱟ ᱫᱚ ᱦᱩᱭᱩᱜ ᱠᱟᱱᱟ ᱱᱟᱦᱟᱜ ᱡᱩᱜᱽ ᱜᱤᱫᱽᱨᱟᱹ ᱟᱯᱩᱱᱠᱟᱨ ᱴᱮᱞᱮᱱᱴ᱾ ᱮ ᱵᱟᱯ ᱨᱮ, ᱦᱳᱭᱟ, ᱯᱩᱨᱟᱹᱧ ᱯᱟᱹᱛᱭᱟᱹᱣ ᱩᱛᱟᱹᱨ ᱮᱱᱟ, ᱱᱟᱦᱟᱜ ᱡᱩᱜᱽ ᱜᱤᱫᱽᱨᱟᱹ ᱟᱹᱰᱤᱜᱟᱱ ᱴᱮᱞᱮᱱᱴ ᱢᱮᱱᱟᱜ ᱛᱟᱯᱮᱭᱟ᱾ ᱭᱟ, ᱥᱟᱭᱢᱟᱨᱤ ᱫᱤᱱ ᱵᱮᱲᱟ ᱡᱚᱠᱷᱚᱱ 10 ᱴᱟᱠᱟᱢ ᱜᱮᱸᱰᱟᱣ ᱠᱤᱫᱤᱧᱟ, ᱛᱚᱵᱮ ᱛᱤᱱᱟᱹᱜ ᱴᱮᱞᱮᱱᱴ ᱤᱧ ᱵᱩᱡᱷᱟᱹᱣ ᱩᱛᱟᱹᱨ ᱠᱮᱜᱼᱟ᱾ ᱦᱟᱯᱮ, ᱵᱟᱹᱧ ᱛᱟᱦᱮᱱᱟ, ᱵᱟᱠᱷᱟᱡ ᱟᱨᱦᱚᱸᱢ ᱜᱮᱸᱰᱟᱭᱤᱧ, ᱤᱧ ᱪᱟᱞᱟᱣ ᱩᱛᱟᱹᱨ ᱞᱮᱱ ᱜᱮ ᱥᱩᱨᱩ ᱵᱟᱹᱞᱤ ᱴᱷᱮᱱ᱾ ᱪᱟᱞᱮ, ᱟᱢ ᱴᱷᱤᱠᱟᱹ ᱠᱤᱫᱤᱧᱟ? ᱦᱳᱭᱟᱧ ᱴᱷᱤᱠᱟᱹ ᱩᱛᱟᱹᱨ ᱠᱮᱫ ᱢᱮᱭᱟ᱾ ᱮ, ᱥᱩᱨᱩ ᱵᱟᱹᱞᱤ, ᱥᱩᱨᱩ ᱵᱟᱹᱞᱤ᱾ ᱜᱚᱲᱚᱢ ᱥᱩᱨᱩ ᱵᱟᱹᱞᱤ᱾ ᱪᱮᱫ ᱪᱤᱠᱟᱹᱭᱮᱱᱟ ᱥᱩᱨᱤᱭᱟ? ᱪᱮᱫ ᱟᱫᱚᱧ ᱞᱟᱹᱭᱟᱢᱟ, ᱥᱮᱛᱟᱜ ᱠᱷᱚᱱᱤᱧ ᱯᱟᱸᱡᱟᱭᱮᱫ ᱢᱮᱭᱟ, ᱱᱤᱛ ᱤᱱᱟᱹᱧ ᱧᱟᱢᱮᱫ ᱢᱮᱭᱟ, ᱟᱨᱦᱚᱸ ᱛᱟᱞᱟᱨᱮ ᱩᱱᱤ ᱴᱮᱢᱵᱚᱜ ᱮ ᱠᱟᱛᱷᱟᱭ ᱵᱟᱜᱟᱣ ᱠᱮᱫ ᱛᱮ ᱚᱸᱰᱮ ᱛᱟᱞᱟ ᱜᱷᱚᱱᱴᱟᱧ ᱫᱩᱲᱩᱵ ᱮᱱᱟ᱾ ᱟᱫᱚ ᱪᱮᱫ ᱠᱷᱟᱹᱛᱤᱨᱮᱢ ᱯᱟᱸᱡᱟᱧ ᱠᱟᱱᱟ ᱥᱮᱛᱟᱜ ᱠᱷᱚᱱ ᱫᱚ? ᱯᱟᱸᱡᱟ ᱫᱚ ᱟᱫᱚ ᱪᱮᱫ, ᱟᱫᱚ ᱱᱚᱜᱼᱚᱭ ᱱᱚᱣᱟ ᱜᱮ ᱚᱱᱮ ᱤᱱ ᱦᱤᱞᱳᱜᱟᱜ ᱠᱟᱛᱷᱟ᱾ ᱮᱱᱟ ᱢᱟ, ᱩᱱ ᱦᱤᱞᱳᱜ ᱵᱟᱹᱧ ᱨᱮᱵᱮᱱ ᱞᱮᱱᱟ, ᱤᱧᱤᱧ ᱞᱟᱹᱭᱟᱫ ᱢᱮᱭᱟ ᱟᱢᱟᱜ ᱠᱟᱛᱷᱟ ᱨᱮ ᱨᱮᱵᱮᱱ ᱵᱟᱹᱱᱩᱜ ᱤᱧᱟ, ᱦᱟᱸ, ᱥᱤᱸᱫᱩᱨ ᱥᱟᱵ ᱠᱟᱛᱮᱢ ᱦᱮᱡ ᱟᱠᱟᱱᱟ᱾ ᱦᱳᱭ, ᱥᱤᱸᱫᱩᱨ ᱯᱩᱨᱟᱹᱧ ᱟᱹᱜᱩ ᱩᱛᱟᱹᱨ ᱠᱟᱜᱼᱟ, ᱵᱩᱡᱷᱟᱹᱣ᱾ ᱚᱱᱟ ᱫᱚᱢ ᱪᱤᱠᱟᱹᱭ ᱞᱟᱜᱟᱫ? ᱛᱮᱦᱮᱧ ᱫᱚ ᱯᱩᱨᱟᱹᱧ ᱡᱤᱣᱤ ᱡᱩᱨᱤ ᱩᱛᱟᱹᱨ ᱢᱮᱭᱟ᱾ ᱤᱧ ᱠᱚᱫᱚ ᱵᱟᱹᱧ ᱨᱮᱵᱮᱱ ᱠᱟᱱᱟ᱾ ᱦᱮᱸ? ᱤᱧ ᱫᱚ ᱵᱟᱹᱧ ᱨᱮᱵᱮᱱ ᱵᱟᱢ ᱨᱮᱵᱮᱱ ᱠᱟᱱᱟ? ᱦᱮᱸ? ᱵᱟᱝ᱾ ᱡᱚᱛᱚ ᱱᱟᱜ ᱤᱧ ᱠᱤᱨᱤᱧᱟᱢ᱾ ᱠᱤᱨᱤᱧᱟᱹᱧ ᱨᱮᱦᱚᱸ ᱤᱧ ᱫᱚ ᱵᱟᱹᱧ ᱨᱮᱵᱮᱱ ᱠᱟᱱᱟ᱾ ᱡᱚᱢᱟᱜ ᱦᱚᱸᱧ ᱮᱢᱟᱢᱟ, ᱡᱟᱦᱟᱸᱢ ᱠᱷᱚᱡᱚᱜᱼᱟ ᱚᱱᱟ᱾ ᱵᱟᱝᱟ ᱜᱮ ᱢᱟᱱᱮ ᱵᱟᱝᱟ ᱜᱮ᱾ ᱦᱚᱨ ᱛᱮ ᱥᱮᱱᱚᱜ ᱚᱠᱛᱚ, ᱦᱮᱸ? ᱨᱳᱞᱤᱧ ᱡᱚᱢ ᱦᱚᱪᱚ ᱚᱱᱟ ᱨᱳᱞ ᱟᱨ ᱤᱭᱟᱹ ᱠᱷᱚᱲ ᱵᱷᱟᱹᱡᱤ, ᱤᱧ ᱫᱚ ᱪᱮᱫ ᱦᱚᱸ ᱵᱟᱹᱧ ᱡᱚᱢᱟ᱾ ᱟᱨᱦᱚᱸ ᱦᱚᱨ ᱛᱮ ᱥᱮᱱᱚᱜ ᱚᱠᱛᱚ, ᱦᱮᱸ? ᱞᱮᱸᱰᱮᱫ ᱤᱧ ᱡᱚᱢ ᱦᱚᱪᱚ᱾ ᱞᱮᱸᱰᱮᱫ ᱢᱟᱱᱮ ᱪᱷᱤ, ᱪᱷᱤ, ᱪᱷᱤ᱾ ᱪᱟᱣᱢᱤᱱ ᱞᱮᱸᱰᱮᱫ, ᱪᱟᱣᱢᱤᱱ ᱞᱮᱸᱰᱮᱫ᱾ ᱪᱟᱣᱢᱤᱱ ᱞᱮᱸᱰᱮᱫ, ᱚᱱᱟᱢ ᱞᱟᱹᱭᱟ ᱥᱮ? ᱦᱳᱭ, ᱚᱱᱟᱧ ᱡᱚᱢ ᱦᱚᱪᱚ ᱢᱮᱭᱟ᱾ ᱵᱟᱝᱟ, ᱵᱟᱝᱟ, ᱤᱧ ᱫᱚ ᱵᱟᱹᱧ ᱨᱮᱵᱮᱱ ᱠᱟᱱᱟ, ᱤᱧ ᱫᱚᱧ ᱪᱟᱞᱟᱜ ᱠᱟᱱᱟ᱾ ᱟᱨᱦᱚᱸ ᱤᱭᱟᱹ, ᱵᱩᱨᱟᱹᱧ ᱡᱚᱢ ᱦᱚᱪᱚ ᱢᱮᱭᱟ᱾ ᱵᱩᱨᱟᱹ, ᱚᱠᱟᱨᱮ ᱵᱩᱨᱟᱹ, ᱡᱷᱩᱴ ᱵᱩᱨᱟᱹ, ᱚᱠᱟᱨᱮ ᱤᱭᱟᱹ ᱵᱩᱨᱟᱹ, ᱚᱱᱟ ᱵᱩᱨᱟᱹ ᱫᱚ ᱵᱟᱝᱟ, ᱵᱩᱨᱟᱹ ᱠᱚ ᱢᱮᱛᱟᱜ ᱫᱚ, ᱪᱚᱯ ᱵᱩᱨᱟᱹ᱾ ᱚᱦᱚ, ᱵᱩᱨᱟᱹ ᱫᱚ ᱵᱟᱝᱟ, ᱵᱚᱨᱟ᱾ ᱦᱳᱭ, ᱚᱱᱟ ᱵᱚᱨᱟ᱾ ᱧᱩᱛᱩᱢ ᱦᱚᱸ ᱵᱟᱢ ᱵᱟᱲᱟᱭᱟ, ᱱᱚᱰᱮ ᱡᱚᱢ ᱦᱚᱪᱚᱧᱟ᱾ ᱚᱱᱟ ᱠᱚᱧ ᱡᱚᱢ ᱦᱚᱪᱚ ᱢᱮᱭᱟ, ᱮᱱᱛᱮ ᱨᱮᱦᱚᱸ ᱨᱮᱵᱮᱱ ᱠᱚᱜ ᱢᱮ᱾ ᱵᱟᱝᱟ, ᱵᱟᱝᱟ, ᱤᱧ ᱫᱚ ᱵᱟᱹᱧ ᱡᱚᱢᱟ᱾ ᱵᱟᱢ ᱨᱮᱵᱮᱱᱟ? ᱦᱮᱸ? ᱤᱧ ᱫᱚ ᱵᱟᱹᱧ ᱡᱚᱢᱟ ᱟᱢ ᱴᱷᱮᱱ ᱠᱚᱫᱚ᱾ ᱥᱩᱨᱩ ᱵᱟᱹᱞᱤ, ᱯᱷᱟᱭᱱᱟᱞ, ᱯᱷᱟᱭᱱᱟᱞ ᱤᱧ ᱞᱟᱹᱭ ᱩᱛᱟᱹᱨᱟᱢ ᱠᱟᱱᱟ, ᱛᱮᱦᱮᱧᱤᱧ ᱤᱫᱤ ᱩᱛᱟᱹᱨ ᱢᱮᱭᱟ, ᱨᱮᱵᱮᱱ ᱠᱟᱱᱟᱢ ᱥᱮ ᱵᱟᱝᱟ, ᱟᱨ ᱵᱟᱝᱠᱷᱟᱱ ᱫᱚ ᱱᱚᱜᱼᱚᱭ ᱱᱚᱣᱟ, ᱱᱚᱜᱼᱚᱭ ᱡᱮᱧ ᱨᱮᱫ ᱠᱟᱜ ᱫᱚ ᱥᱤᱸᱫᱩᱨ ᱜᱤᱧ ᱚᱰᱚᱠ ᱠᱮᱜᱼᱟ, ᱯᱩᱨᱟᱹᱧ ᱡᱚᱲᱫᱷᱟᱣ ᱩᱛᱟᱹᱨᱟᱢᱟ ᱥᱟᱠᱟᱢ ᱢᱮ᱾ ᱵᱟᱝᱟ, ᱵᱟᱝᱟ, ᱤᱧ ᱫᱚ ᱵᱟᱹᱧ ᱨᱮᱵᱮᱱ ᱠᱟᱱᱟ᱾ ᱦᱮᱸ? ᱵᱟᱹᱧ ᱨᱮᱵᱮᱱ ᱠᱟᱱᱟ᱾ ᱨᱮᱵᱮᱱ ᱠᱚᱜ ᱢᱮ, ᱵᱟᱝᱟ, ᱥᱩᱨᱩ ᱵᱟᱹᱞᱤ᱾ ᱵᱟᱝᱟ᱾ ᱦᱮᱸ, ᱥᱩᱨᱩ ᱵᱟᱹᱞᱤ᱾ ᱱᱤᱛᱚᱜ ᱮᱢ ᱯᱟᱲᱟᱣᱱᱟ ᱥᱮ? ᱥᱟᱱᱛᱤᱢ ᱵᱩᱡᱷᱟᱹᱣ ᱠᱮᱜᱼᱟ? ᱢᱟᱱᱟᱭ ᱢᱮ, ᱤᱧ ᱫᱚ ᱵᱟᱹᱧ ᱯᱚᱴᱟᱣᱟ ᱟᱢ ᱴᱷᱮᱱ, ᱜᱩᱭᱩᱨ ᱜᱩᱭᱩᱨᱮᱢ ᱯᱟᱸᱡᱟ ᱟᱹᱪᱩᱨᱤᱧ ᱠᱟᱱᱟ᱾ ᱴᱷᱤᱠᱟᱹ ᱠᱮᱜᱼᱟᱹᱧ ᱜᱚᱲᱚᱢ, ᱴᱷᱤᱠᱟᱹ ᱠᱮᱜᱼᱟᱹᱧ᱾ ᱢᱮᱱᱠᱷᱟᱱ ᱛᱤᱱ ᱵᱷᱳᱨ ᱟᱢ ᱵᱟᱢ ᱨᱮᱵᱮᱱᱟ, ᱩᱱ ᱵᱷᱳᱨ ᱫᱚ ᱜᱩᱭᱩᱨ ᱜᱩᱭᱩᱨ ᱜᱤᱧ ᱯᱟᱸᱡᱟ ᱢᱮᱭᱟ᱾ ᱦᱮᱞᱳ᱾ ᱮ ᱵᱟᱯᱨᱮ, ᱱᱩᱱᱟᱹᱜ ᱫᱟᱭᱟ ᱜᱮ ᱤᱧᱤᱡ ᱥᱩᱨᱩ ᱵᱟᱹᱞᱤ ᱫᱚᱭ ᱛᱟᱦᱮᱱ ᱠᱟᱱᱟᱭ ᱢᱟᱥᱮ᱾ ᱚᱲᱮᱡ ᱚᱲᱮᱡ ᱥᱟᱭᱟᱭ ᱵᱟᱸᱫᱮᱜ ᱠᱟᱱᱟᱭ᱾ ᱥᱟᱹᱲᱤ ᱦᱚᱸ ᱛᱤᱱᱟᱹᱜ ᱛᱟᱨ ᱚᱲᱮᱡ ᱜᱮᱛᱟᱭᱟ᱾ ᱟᱹᱰᱤ ᱫᱩᱠᱤᱧ ᱵᱩᱡᱷᱟᱹᱣ ᱠᱮᱜᱼᱟ᱾ ᱵᱟᱝᱟ, ᱥᱩᱨᱩ ᱵᱟᱹᱞᱤᱧ ᱠᱤᱨᱤᱧᱟᱭᱟ᱾ ᱪᱚᱨᱚᱠ ᱪᱚᱨᱚᱠ ᱥᱟᱭᱟ ᱥᱟᱹᱲᱤᱧ ᱠᱤᱨᱤᱧᱟᱭᱟ᱾ ᱦᱟᱯᱮ, ᱠᱟᱹᱴᱤᱡ ᱤᱧ ᱠᱩᱞᱤ ᱧᱚᱜ ᱞᱮᱜᱮ᱾ ᱮ ᱥᱩᱨᱩ ᱵᱟᱹᱞᱤ, ᱥᱩᱨᱩ ᱵᱟᱹᱞᱤ᱾ ᱥᱟᱯᱷᱟ ᱦᱩᱭ ᱠᱮᱜᱼᱟᱢ ᱛᱚ? ᱦᱮᱸ? ᱪᱮᱫ ᱮᱢ ᱦᱚᱦᱚ ᱵᱟᱲᱟᱧ ᱠᱟᱱᱟ ᱚᱱᱠᱟ ᱫᱚ? ᱥᱩᱨᱩ ᱵᱟᱹᱞᱤ, ᱪᱮᱫ ᱤᱧ ᱢᱮᱛᱟᱢᱟ? ᱤᱧ ᱫᱚ ᱱᱚᱜᱼᱚᱭ ᱱᱚᱣᱟ ᱥᱟᱭᱟ ᱛᱮ ᱟᱢ ᱫᱚᱢ ᱯᱟᱴᱮᱜ ᱠᱟᱱᱟ ᱢᱟᱥᱮ᱾ ᱱᱚᱜᱼᱚᱭ᱾ ᱟᱵᱲᱟ ᱯᱮ ᱞᱚᱯᱚᱜ᱾ ᱟᱨᱦᱚᱸ ᱥᱟᱹᱲᱤ᱾ ᱥᱟᱹᱲᱤᱢ ᱟᱹᱜᱩ ᱠᱟᱣᱫᱤᱧᱟ᱾ ᱛᱤᱱᱟᱹᱜ ᱢᱟᱱᱮ ᱞᱟᱡᱟᱣ ᱜᱤᱧ ᱵᱩᱡᱷᱟᱹᱣᱮᱫᱼᱟ ᱤᱧ᱾ ᱢᱟᱱᱮ ᱱᱤᱛᱤᱧ ᱵᱷᱟᱹᱵᱤᱭᱮᱫᱼᱟ, ᱪᱮᱫᱟᱜ ᱡᱮ ᱟᱢᱤᱧ ᱠᱩᱥᱤᱭᱟᱜ ᱢᱮᱭᱟ, ᱦᱮᱸ? ᱵᱟᱢ ᱞᱟᱹᱭᱟᱹᱧ ᱠᱟᱱᱟ᱾ ᱤᱧ ᱯᱟᱨᱟ ᱞᱚᱵᱷᱚᱨ ᱢᱤᱱᱟᱹᱧᱟ, ᱥᱩᱨᱤᱭᱟᱹ ᱞᱚᱵᱷᱚᱨ᱾ ᱟᱫᱚ ᱪᱤᱠᱟᱹᱛᱤᱧ ᱞᱟᱹᱭᱟᱢᱟ, ᱞᱟᱹᱭ ᱢᱮᱥᱮ? ᱱᱚᱣᱟ ᱦᱚᱸ ᱜᱚᱴᱟ, ᱦᱟᱱᱮ ᱜᱚᱴᱟ ᱚᱲᱮᱡ ᱪᱟᱵᱟ ᱟᱠᱟᱱᱟ᱾ ᱟᱫᱚ ᱞᱮ ᱨᱮᱸᱜᱮᱡ ᱜᱮᱫᱚ, ᱟᱫᱚ ᱪᱮᱫ ᱵᱮᱥ ᱵᱮᱥᱟᱜ ᱥᱟᱹᱲᱤ ᱥᱟᱭᱟ ᱢᱮᱱᱟᱜ ᱛᱤᱧᱟ ᱥᱮ ᱪᱮᱫ? ᱨᱮᱸᱜᱮᱡ ᱜᱮᱭᱟ ᱯᱮ, ᱚᱱᱟ ᱢᱟᱧ ᱵᱟᱲᱟᱭ ᱜᱮ, ᱦᱮᱸ? ᱢᱤᱫᱴᱟᱝ ᱠᱟᱹᱢᱤ ᱢᱮ, ᱦᱮᱸ? ᱪᱮᱫ ᱠᱟᱹᱢᱤ? ᱦᱮᱸ? ᱪᱮᱫ ᱠᱟᱹᱢᱤ? ᱟᱞᱚᱢ ᱴᱮᱱᱥᱚᱱᱚᱜᱼᱟ, ᱟᱞᱚᱢ ᱵᱷᱟᱹᱵᱤᱛᱚᱜᱼᱟ, ᱦᱮᱸ? ᱠᱷᱟᱹᱞᱤ ᱦᱩᱸ ᱛᱮᱫ ᱦᱩᱸᱭ ᱢᱮ, ᱱᱟᱣᱟᱱᱟᱜ ᱥᱟᱭᱟ ᱥᱟᱹᱲᱤᱧ ᱟᱹᱜᱩ᱾ ᱟᱪᱪᱷᱟᱧ ᱵᱩᱡᱷᱟᱹᱣ ᱠᱮᱜᱼᱟ, ᱟᱢ ᱫᱚ ᱯᱚᱴᱟᱣ ᱨᱮᱱᱟᱜ ᱜᱮᱢ ᱞᱟᱹᱭᱮᱜᱼᱟ ᱛᱚ? ᱟᱫᱚ ᱪᱮᱫ ᱠᱷᱟᱹᱛᱤᱨ ᱤᱧ ᱫᱚ ᱞᱩᱜᱽᱲᱤᱧ ᱥᱚᱵᱚᱛᱮᱫ ᱢᱮᱭᱟ ᱱᱚᱣᱟ, ᱦᱮᱸ? ᱪᱮᱫ ᱠᱷᱟᱹᱛᱤᱨ? ᱪᱮᱫ ᱠᱷᱟᱹᱛᱤᱨ? ᱚᱱᱟ ᱟᱢ ᱤᱧ ᱯᱚᱴᱟᱣ ᱞᱟᱹᱜᱤᱫ ᱥᱮ ᱞᱩᱜᱽᱲᱤᱢ ᱥᱚᱵᱚᱫᱮᱫ ᱛᱤᱧᱟ? ᱟᱫᱚ? ᱡᱟᱦᱟᱸ ᱛᱤᱥᱚᱜ ᱧᱮᱯᱮᱞᱮᱢ ᱦᱩᱭᱩᱜᱼᱟ ᱥᱮ ᱟᱞᱮ ᱚᱲᱟᱜ, ᱱᱚᱝᱠᱟ ᱜᱮ ᱟᱨᱦᱚᱸ ᱜᱟᱸᱰᱟ ᱜᱟᱸᱰᱟ ᱠᱟᱹᱢᱤᱧ ᱮᱢᱟᱢᱟ᱾ ᱜᱟᱸᱰᱟ ᱜᱟᱸᱰᱟ ᱠᱟᱹᱢᱤᱢ ᱮᱢᱟᱹᱧᱟ? ᱡᱟᱦᱟᱸ ᱛᱤᱱᱟᱹᱜ ᱜᱮ ᱠᱟᱹᱢᱤᱢ ᱮᱢᱟᱹᱧᱟ ᱥᱮ, ᱮᱱᱛᱮ ᱨᱮᱦᱚᱸᱧ ᱠᱟᱹᱢᱤᱭᱟ ᱵᱚᱨᱚᱢ, ᱮᱱᱛᱮ ᱨᱮᱦᱚᱸ ᱟᱢ ᱛᱤᱱ ᱵᱷᱳᱨ ᱵᱟᱢ ᱞᱟᱹᱭ ᱠᱟᱣᱫᱤᱧᱟᱢ ᱠᱩᱥᱤᱭᱟᱹᱧ ᱠᱟᱱᱟ, ᱩᱱ ᱵᱷᱳᱨ ᱫᱚ ᱦᱟᱸᱜ ᱵᱟᱹᱧ ᱵᱟᱹᱜᱤᱭᱟ᱾ ᱤᱧ ᱦᱚᱸ ᱛᱤᱱ ᱵᱷᱳᱨ ᱠᱟᱹᱢᱤ ᱛᱮ ᱵᱟᱢ ᱯᱚᱴᱟᱣ ᱠᱟᱛᱮ ᱟᱢ ᱛᱮᱜᱮ ᱚᱲᱟᱜ ᱛᱮ ᱵᱟᱢ ᱨᱩᱣᱟᱹᱲᱟ, ᱩᱱ ᱵᱷᱳᱨ ᱪᱷᱩᱴᱟᱹᱣ ᱨᱮᱜᱮᱢ ᱛᱟᱦᱮᱱᱟ᱾ ᱠᱷᱩᱵ ᱜᱟᱱ ᱠᱟᱹᱢᱤᱧ ᱮᱢᱟᱢᱟ᱾ ᱠᱷᱩᱵ ᱜᱟᱱ ᱛᱚ? ᱱᱤᱛᱚᱜ ᱱᱚᱣᱟᱢ ᱠᱟᱹᱢᱤ ᱠᱮᱜᱼᱟ, ᱦᱮᱸ᱾ ᱱᱤᱭᱟᱹ ᱯᱚᱨᱮ ᱟᱨᱦᱚᱸ ᱢᱤᱫᱴᱤᱡ ᱞᱚᱜᱚᱱ ᱞᱚᱜᱚᱱ ᱪᱚᱠᱞᱟᱣ ᱦᱩᱭ ᱢᱮ, ᱟᱨᱦᱚᱸ ᱢᱤᱫᱴᱤᱡ ᱠᱟᱹᱢᱤ ᱢᱮ᱾ ᱦᱳᱭ, ᱮᱢ ᱠᱟᱱᱟᱢ ᱤᱢᱟᱹᱧᱟ, ᱢᱤᱫᱴᱟᱝ ᱠᱟᱛᱷᱟ ᱟᱸᱡᱚᱢ ᱢᱮ᱾ ᱪᱮᱫ ᱠᱟᱛᱷᱟ ᱞᱟᱹᱭ ᱢᱮ? ᱱᱟᱣᱟ ᱥᱟᱹᱲᱤ ᱟᱨ ᱱᱟᱣᱟ ᱥᱟᱭᱟᱧ ᱟᱹᱜᱩᱣᱟᱢᱟ, ᱦᱟᱛᱟᱣᱟᱢ ᱥᱮ? ᱦᱟᱛᱟᱣᱟᱢ ᱥᱮ ᱵᱟᱝ? ᱞᱟᱹᱭ ᱢᱮ, ᱟᱫᱚ ᱟᱞᱚᱢ ᱨᱟᱹᱥᱠᱟᱹ ᱵᱟᱲᱟᱜᱼᱟ, ᱟᱢ ᱥᱟᱞᱟᱜ ᱫᱚ ᱵᱟᱹᱧ ᱨᱚᱯᱚᱲᱟ᱾ ᱦᱮᱸ, ᱦᱟᱛᱟᱣᱟᱢ ᱥᱮ? ᱟᱫᱚ ᱡᱚᱠᱷᱚᱱᱮᱢ ᱟᱹᱜᱩᱣᱟᱹᱧᱟ, ᱟᱫᱚ ᱵᱟᱹᱱᱩᱜ ᱥᱟᱵ ᱠᱟᱜ ᱟᱢ, ᱦᱮᱸ ᱵᱟ? ᱦᱳᱭ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ, ᱦᱮᱸ᱾ ᱦᱳᱭ, ᱛᱚᱵᱮ ᱢᱟ, ᱦᱳᱭ᱾ ᱦᱮᱸ, ᱱᱚᱣᱟ ᱠᱚ ᱪᱟᱞᱟᱣ ᱦᱩᱭ ᱞᱮᱱ ᱜᱮ᱾ ᱦᱮᱸ, ᱮᱱᱛᱮ, ᱦᱮᱸ, ᱱᱤᱱᱟᱹᱜ ᱜᱮ ᱛᱮᱦᱮᱧ ᱫᱚ, ᱦᱮᱸ᱾ ᱛᱮᱦᱮᱧ ᱫᱚ ᱱᱤᱱᱟᱹᱜ ᱜᱮ᱾ ᱜᱟᱯᱟ ᱟᱨᱦᱚᱸᱧ ᱦᱤᱡᱩᱜ ᱤᱧ ᱪᱚᱠᱞᱟᱣ᱾ ᱱᱚᱣᱟ ᱫᱚ ᱪᱚᱠᱞᱟᱣ ᱦᱚᱴᱚ ᱠᱟᱜ ᱢᱮ ᱢᱟᱥᱮ᱾ ᱛᱮᱦᱮᱧ ᱫᱚ ᱱᱤᱱᱟᱹᱜ ᱜᱮ, ᱜᱟᱯᱟᱧ ᱦᱤᱡᱩᱜᱼᱟ᱾ ᱟᱫᱚ ᱱᱚᱣᱟ ᱫᱚ ᱚᱠᱚᱭ ᱪᱚᱠᱞᱟᱣᱟ? ᱤᱧ ᱫᱚ ᱵᱟᱹᱧ ᱨᱚᱯᱚᱲ ᱜᱮᱭᱟ ᱟᱢ ᱥᱟᱞᱟᱜ ᱫᱚ᱾ ᱚᱠᱟ ᱞᱮᱠᱟᱧ ᱦᱚᱦᱚᱭᱟ? ᱭᱮᱥ, ᱥᱮᱛᱟ ᱠᱚ ᱢᱟᱠᱚ ᱜᱮᱨ ᱜᱚᱫ ᱠᱟᱹᱧᱟ ᱦᱟᱸᱜ᱾ ᱡᱟᱦᱟᱸ ᱞᱮᱠᱟ ᱠᱚ ᱵᱷᱩᱜᱮᱜᱼᱟ ᱥᱮ, ᱥᱩᱨᱩ ᱵᱟᱹᱞᱤ ᱫᱚᱭ ᱵᱮᱨᱮᱫ ᱟᱠᱟᱱᱟᱭ ᱥᱮ ᱡᱟᱹᱯᱤᱫ ᱠᱮᱜᱼᱟᱭ? ᱟᱹᱰᱤ ᱢᱩᱥᱠᱤᱞ ᱨᱤᱧ ᱯᱟᱲᱟᱣᱮᱱᱟ᱾ ᱮᱱᱟᱝ ᱤᱧ ᱞᱟᱹᱭ ᱟᱫᱮᱭᱟ ᱥᱟᱹᱲᱤ ᱟᱨ ᱥᱟᱭᱟᱧ ᱟᱹᱜᱩᱭᱟ᱾ ᱟᱹᱰᱤ ᱦᱚᱨᱚᱵᱚᱨᱚ ᱪᱟᱵᱟᱭᱮᱱᱟᱹᱧ᱾ ᱦᱟᱛᱟᱣ ᱢᱟ ᱦᱟᱸᱜ ᱞᱟᱹᱭ ᱠᱟᱜᱼᱟᱭ, ᱚᱱᱟ ᱠᱷᱟᱹᱛᱤᱨ ᱤᱧ ᱟᱹᱜᱩ ᱠᱟᱜᱼᱟ᱾ ᱢᱤᱫᱴᱟᱝ ᱨᱤᱠᱥ ᱦᱟᱛᱟᱣ ᱠᱟᱛᱮ ᱤᱧ ᱦᱮᱡ ᱟᱠᱟᱱᱟ᱾ ᱦᱟᱯᱮ, ᱢᱤᱫ ᱫᱷᱟᱣ ᱜᱟᱱᱤᱧ ᱥᱩᱭᱩᱲ ᱧᱚᱜ ᱟᱭ ᱜᱮ, ᱡᱟᱦᱟᱸ ᱜᱚᱫ ᱟᱠᱟᱱ ᱜᱮ᱾ ᱵᱟᱝ, ᱚᱱᱟ ᱠᱷᱟᱱ ᱢᱟ ᱠᱟᱛᱷᱟ ᱠᱷᱟᱨᱟᱯᱚᱜᱼᱟ, ᱦᱚᱲ ᱠᱚ ᱞᱟᱹᱭᱟ, "ᱚᱠᱚᱭ ᱥᱩᱭᱩᱲ ᱠᱮᱫ?" ᱛᱩᱭᱩ ᱞᱮᱠᱟᱧ ᱞᱟᱜᱟ᱾ ᱛᱩᱭᱩ ᱞᱮᱠᱟ᱾ ᱳᱠᱮ! Okay, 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 okay. Okay! Okay, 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 okay. ᱮ ᱢᱟ, ᱱᱩᱭ ᱡᱟᱞ ᱠᱟᱴᱟ ᱛᱩᱭᱩ ᱫᱚ ᱚᱠᱟ ᱚᱲᱟᱜ ᱥᱩᱨ ᱨᱮᱢ ᱠᱟᱨᱟᱣ ᱠᱟᱱᱟ, ᱦᱟᱯᱮ ᱞᱟᱝ ᱮᱢᱟᱢ ᱠᱟᱱᱟ᱾ ᱥᱩᱨᱩ ᱵᱟᱹᱞᱤ, ᱤᱧ ᱜᱮ᱾ ᱟᱢ ᱥᱟᱹᱨᱤᱭᱟᱹ ᱦᱚᱸ ᱠᱷᱟᱹᱞᱤᱢ ᱵᱚᱛᱚᱨ ᱦᱚᱪᱚ ᱠᱤᱫᱤᱧᱟ᱾ ᱤᱧ ᱞᱟᱹᱭᱟ ᱛᱩᱭᱩ ᱥᱮ ᱪᱤᱞᱤ ᱠᱟᱨᱟᱣ ᱠᱟᱱᱟ᱾ ᱵᱚᱛᱚᱨ ᱮᱱᱟᱢ ᱵᱟ? ᱟᱫᱚ ᱱᱩᱱᱟᱹᱜ ᱧᱤᱫᱟᱹᱢ ᱦᱮᱡ ᱟᱠᱟᱱ ᱟᱫᱚ ᱫᱚ? ᱮᱱᱟᱝ ᱤᱧ ᱞᱟᱹᱭᱟᱫ ᱢᱮ ᱛᱟᱦᱮᱸᱫ, ᱮᱱᱟᱝ ᱢᱟ ᱚᱠᱛᱚ ᱵᱟᱹᱧ ᱧᱟᱢ ᱞᱮᱜᱼᱟ, ᱟᱫᱚ ᱱᱤᱛᱚᱜ ᱤᱧ ᱥᱚᱢᱚᱭ ᱟᱠᱟᱱᱟ᱾ ᱥᱟᱹᱲᱤ ᱟᱨ ᱥᱟᱭᱟᱧ ᱟᱹᱜᱩ ᱠᱟᱜ ᱢᱮᱭᱟ᱾ ᱢᱟᱥᱮ, ᱢᱟᱥᱮ᱾ ᱱᱩᱱᱟᱹᱜ ᱧᱤᱫᱟᱹ? ᱦᱮᱸ᱾ ᱱᱮ, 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 ᱥᱟᱵ ᱢᱮᱢ, ᱠᱩᱥᱤᱭᱟᱜ ᱠᱟᱱᱟ ᱥᱮ ᱵᱟᱝ? ᱦᱮᱸ, ᱦᱮᱸ, ᱟᱹᱰᱤ ᱪᱮᱦᱨᱟ᱾ ᱵᱟᱹᱱᱩᱜ ᱛᱟᱢᱟ ᱥᱮ ᱥᱟᱹᱲᱤ ᱟᱨ ᱥᱟᱭᱟ? ᱱᱚᱜᱼᱚᱭ, ᱛᱤᱱᱟᱹᱜ ᱫᱤᱱ ᱯᱚᱨᱮ ᱧᱮᱞ ᱡᱚᱝᱟᱜ ᱠᱟᱱᱟ ᱥᱟᱹᱲᱤ, ᱱᱟᱣᱟ ᱥᱟᱹᱲᱤ᱾ ᱟᱨ ᱱᱚᱣᱟ ᱥᱟᱭᱟ᱾ ᱦᱮᱸ, ᱦᱮᱸ᱾ ᱟᱫᱚ ᱚᱲᱮᱡ ᱥᱟᱹᱲᱤ ᱥᱟᱭᱟ ᱫᱚ ᱵᱟᱝ ᱦᱚᱨᱚᱜ ᱦᱩᱭᱩᱜ ᱛᱤᱧᱟᱹ᱾ ᱱᱤᱛ ᱫᱚ ᱱᱚᱣᱟ ᱦᱚᱨᱚᱜ ᱵᱟᱸᱫᱮ ᱠᱟᱛᱮᱫ ᱜᱮ ᱦᱟᱸᱜ ᱟᱹᱰᱤ ᱡᱷᱟᱠᱟᱥᱮᱢ ᱧᱮᱞᱚᱜᱼᱟ᱾ ᱮ ᱥᱩᱨᱤᱭᱟ᱾ ᱞᱟᱹᱭ ᱢᱮᱥᱮ, ᱩᱱᱟᱹᱜ ᱠᱩᱥᱤ ᱪᱮᱫᱟᱜ ᱵᱟᱢ ᱧᱮᱞᱚᱜ ᱠᱟᱱᱟ ᱛᱮᱦᱮᱧ ᱫᱚ? ᱠᱩᱥᱤ? ᱮ, ᱛᱤᱱᱟᱹᱜ ᱤᱧ ᱯᱟᱸᱡᱟ ᱠᱮᱫ ᱢᱮᱭᱟ, ᱯᱷᱟᱭᱤᱴ ᱠᱤᱫᱤᱧᱟᱢ, ᱪᱟᱭᱱᱤᱡᱽ ᱯᱷᱟᱭᱤᱴ ᱞᱮᱠᱟ᱾ ᱯᱩᱭᱞᱩ ᱡᱚᱠᱷᱟᱜ ᱢᱟ ᱦᱟᱱᱮ ᱤᱭᱟᱹ ᱠᱮᱨᱟᱴᱤᱱ ᱛᱮᱢ ᱯᱷᱟᱭᱤᱴ ᱠᱮᱫ᱾ ᱫᱚᱥᱟᱨ ᱞᱩᱜᱽᱲᱤ ᱠᱚᱢ ᱥᱚᱵᱚᱫ ᱦᱚᱪᱚ ᱠᱮᱫ ᱢᱮᱭᱟ᱾ ᱛᱤᱱᱟᱹᱜ ᱠᱚᱥᱴᱚ ᱛᱮ ᱥᱟᱹᱲᱤ ᱥᱟᱭᱟᱧ ᱠᱤᱨᱤᱧᱟᱫ ᱢᱮᱭᱟ, ᱮᱱᱛᱮ ᱨᱮᱦᱚᱸ 2 ᱜᱷᱚᱱᱴᱟ ᱦᱩᱭᱱᱟ ᱱᱚᱰᱮᱧ ᱫᱩᱲᱩᱵ ᱟᱠᱟᱱᱟ, ᱱᱤᱛ ᱮᱱᱟᱢ ᱦᱤᱡᱩᱜ ᱠᱟᱱᱟ᱾ ᱟᱫᱚ ᱚᱠᱚᱭ ᱵᱟᱭ ᱟᱹᱲᱤᱥᱚᱜᱼᱟᱭ ᱞᱟᱹᱭ ᱢᱮ? ᱟᱞᱚᱢ ᱟᱹᱲᱤᱥᱚᱜᱼᱟ ᱥᱮ, ᱟᱫᱚ ᱟᱨ ᱠᱟᱹᱴᱤᱡ ᱵᱟᱢ ᱯᱟᱸᱡᱟ ᱞᱤᱫᱤᱧᱟ? ᱧᱮᱞ ᱢᱮᱥᱮ, ᱟᱢ ᱟᱹᱲᱤᱥ ᱛᱮᱜᱮ ᱱᱚᱣᱟ ᱜᱚᱡᱽᱨᱟ ᱠᱚ ᱧᱩᱨᱩᱜ ᱠᱟᱱ ᱛᱤᱧᱟ᱾ ᱜᱚᱡᱽᱨᱟ ᱧᱩᱨᱩᱜ ᱠᱟᱱᱟ, ᱢᱟᱱᱮ ᱟᱨᱦᱚᱸ ᱯᱟᱸᱡᱟᱢ ᱠᱷᱚᱡᱚᱜ ᱠᱟᱱᱟ? ᱦᱳᱭ᱾ ᱢᱟᱱᱮ ᱟᱨᱦᱚᱸ ᱯᱟᱸᱡᱟ ᱯᱚᱨᱮ ᱡᱟᱭ ᱠᱤ ᱛᱤᱱᱟᱹᱜ ᱯᱟᱸᱡᱟ ᱛᱟᱭᱚᱢ ᱟᱢᱮᱢ ᱯᱚᱴᱟᱜᱼᱟ? ᱟᱫᱚ ᱟᱨ ᱠᱟᱹᱴᱤᱡ ᱮᱢ ᱯᱟᱸᱡᱟ ᱠᱤᱧᱟ ᱥᱮ, ᱯᱚᱴᱟᱣ ᱤᱫᱤ ᱜᱚᱫ ᱞᱮᱱᱟ᱾ ᱢᱟᱱᱮ ᱛᱤᱱᱟᱹᱜ ᱫᱤᱱᱮᱢ ᱯᱟᱸᱡᱟ ᱟᱨ ᱵᱟᱨᱭᱟ ᱯᱮᱭᱟ ᱯᱟᱸᱡᱟ ᱠᱷᱟᱱ ᱫᱚᱢ ᱯᱚᱴᱟᱣ ᱩᱛᱟᱹᱨ᱾ ᱯᱚᱴᱟᱣ ᱩᱛᱟᱹᱨ᱾ ᱢᱩᱥᱠᱤᱞ, ᱟᱯᱮ ᱠᱩᱲᱤ ᱦᱚᱸ ᱯᱟᱸᱡᱟ ᱦᱩᱭᱩᱜᱼᱟ, ᱯᱟᱸᱡᱟ ᱪᱮᱛᱟᱱ ᱯᱟᱸᱡᱟ᱾ ᱠᱷᱟᱹᱞᱤ ᱩᱱᱟᱹᱜ ᱞᱚᱜᱚᱱ ᱪᱤᱠᱟᱹᱛᱤᱧ ᱨᱮᱵᱮᱱᱟ ᱞᱟᱹᱭ ᱢᱮᱥᱮ? ᱡᱟᱦᱟᱸ ᱜᱚᱫ ᱟᱠᱟᱱ ᱜᱮ ᱥᱩᱨᱩ ᱵᱟᱹᱞᱤ ᱜᱚᱲᱚᱢ᱾ ᱦᱚᱸ, ᱡᱚᱠᱷᱚᱱ ᱤᱧᱤᱧ ᱴᱷᱤᱠᱟᱹ ᱤᱫᱤᱭᱮᱫ ᱢᱮᱭᱟ, ᱨᱮᱵᱮᱱ ᱤᱫᱤᱜ ᱠᱟᱱ ᱜᱮᱭᱟᱢ ᱦᱟᱸᱜ᱾ ᱦᱚᱸ, ᱟᱨ ᱵᱟᱨᱭᱟ ᱯᱮᱭᱟ ᱯᱟᱸᱡᱟ ᱵᱚᱫᱚᱞ ᱛᱤᱧ, ᱢᱟᱱᱮ ᱨᱮᱵᱮᱱ ᱦᱮᱡ ᱟᱠᱟᱱᱟᱢ ᱦᱟᱸᱜ᱾ ᱦᱳᱭ᱾ ᱟᱨ ᱵᱟᱨᱭᱟ ᱯᱮᱭᱟ ᱜᱮᱛᱚ, ᱴᱷᱤᱠ ᱜᱤᱧ ᱯᱟᱸᱡᱟ ᱜᱚᱫ ᱠᱟᱢᱟ᱾ ᱟᱨ ᱱᱚᱣᱟ ᱥᱟᱹᱲᱤ ᱛᱮ ᱯᱩᱨᱟᱹ ᱟᱞᱵᱚᱢ ᱦᱤᱨᱳᱭᱤᱱ ᱞᱮᱠᱟᱢ ᱧᱮᱞᱚᱜ ᱠᱟᱱᱟ᱾ ᱥᱟᱹᱨᱤ ᱥᱮ? ᱮᱠᱫᱚᱢ ᱥᱟᱹᱨᱤ ᱠᱟᱛᱷᱟᱧ ᱞᱟᱹᱭ ᱠᱮᱫ᱾ ᱢᱟᱥᱮ, ᱟᱞᱵᱚᱢ ᱦᱤᱨᱳᱭᱤᱱ ᱞᱮᱠᱟ ᱧᱮᱞᱚᱜ ᱠᱟᱱᱟ᱾ ᱯᱩᱨᱟᱹ ᱟᱞᱵᱚᱢ ᱦᱤᱨᱳᱭᱤᱱ᱾ ᱛᱚᱵᱮ ᱢᱮᱥᱟ ᱜᱚᱫ ᱠᱟᱹᱧ ᱢᱮᱥᱮ ᱟᱞᱵᱚᱢ ᱦᱤᱨᱳᱭᱤᱱ ᱴᱷᱮᱱ᱾ ᱟᱞᱵᱚᱢ ᱨᱮᱢ ᱢᱮᱥᱟᱜᱼᱟ? ᱦᱳᱭ᱾ ᱰᱮᱱᱮᱥ ᱦᱚᱸ ᱪᱮᱫ ᱦᱚᱸ ᱵᱟᱢ ᱵᱟᱲᱟᱭᱟ, ᱰᱮᱱᱮᱥ ᱱᱟᱭ ᱯᱷᱮᱱᱮᱥ᱾ ᱡᱟᱦᱟᱸ ᱞᱮᱠᱟ ᱜᱮ ᱥᱟᱭᱤᱰ ᱰᱮᱱᱥᱟᱨ ᱨᱮ᱾ ᱥᱟᱭᱤᱰ ᱰᱮᱱᱥᱟᱨ ᱵᱟᱠᱷᱨᱟ ᱦᱚᱸ ᱮᱱᱮᱡ ᱪᱮᱫ ᱦᱩᱭᱩᱜᱼᱟ᱾ ᱢᱟᱱᱮ ᱡᱷᱚᱛᱚᱣᱟᱜ ᱮᱱᱮᱡ ᱮᱱᱮᱡ ᱠᱷᱟᱹᱛᱤᱨ ᱜᱮᱢ ᱦᱤᱨᱳᱭᱤᱱᱚᱜᱼᱟ᱾ ᱰᱟᱸᱰᱟ ᱦᱤᱞᱟᱹᱣ ᱦᱩᱭᱩᱜᱼᱟ, ᱵᱚᱦᱚᱜ ᱠᱚᱫᱚᱨ ᱦᱩᱭᱩᱜᱼᱟ, ᱡᱟᱸᱜᱟ ᱠᱚᱞᱥᱟ ᱦᱩᱭᱩᱜᱼᱟ᱾ ᱮᱱᱟ ᱢᱟᱥᱮ᱾ ᱵᱩᱡᱷᱟᱹᱣ? ᱠᱚᱞᱥᱟ ᱵᱤᱱ ᱵᱟᱲᱟᱭᱟ? ᱠᱚᱞᱥᱟ᱾ ᱢᱟᱱᱮ ᱫᱚᱝ ᱞᱟᱜᱽᱲᱮ ᱵᱚ ᱮᱱᱮᱡ ᱫᱚ᱾ ᱚᱱᱟ ᱠᱚᱞᱥᱟ, ᱱᱟᱣᱟ ᱠᱚᱞᱥᱟ ᱫᱚ ᱵᱷᱮᱜᱟᱨ ᱧᱚᱜ᱾ ᱟᱨᱦᱚᱸ ᱩᱞᱴᱟᱹ᱾ ᱦᱤᱨᱳᱭᱤᱱ ᱥᱟᱱᱟᱭᱮᱫ ᱢᱮᱭᱟ ᱛᱚ? ᱪᱮᱫ ᱦᱩᱭᱩᱜᱼᱟ? ᱫᱮᱞᱟ, ᱤᱧ ᱯᱷᱚᱞᱳᱧ ᱢᱮ, ᱪᱮᱫ ᱟᱢ ᱠᱟᱹᱱᱟᱹᱧ᱾ ᱟᱢᱮᱢ ᱵᱟᱲᱟᱭ ᱜᱮᱭᱟ ᱮᱱᱮᱡ? ᱤᱧᱤᱧ ᱪᱮᱫ ᱟᱢ ᱠᱟᱱᱟ, ᱱᱚᱰᱮ ᱥᱟᱵᱚᱜ ᱢᱮ ᱫᱮ᱾ ᱦᱳᱭ, ᱪᱚᱞᱚ ᱛᱚᱵᱮ᱾ ᱫᱮᱞᱟ, ᱫᱮᱞᱟ, ᱦᱤᱡᱩᱜ ᱢᱮ᱾ ᱛᱤᱸᱜᱩᱱ ᱢᱮ ᱱᱚᱰᱮ ᱜᱮ, ᱡᱟᱹᱥᱛᱤ ᱥᱟᱺᱜᱤᱧ ᱫᱚ ᱵᱟᱝ, ᱱᱚᱰᱮ ᱜᱮ᱾ ᱦᱮᱸ᱾ ᱱᱚᱰᱮ ᱜᱮᱞᱟᱝ ᱰᱮᱱᱥᱟ᱾ ᱱᱚᱰᱮ ᱜᱮ, ᱦᱮᱸ᱾ ᱯᱩᱭᱞᱩ, ᱦᱮᱸ᱾ ᱱᱚᱝᱠᱟᱭ ᱢᱮ ᱛᱤ᱾ ᱱᱚᱰᱮ ᱥᱟᱵᱚᱜ ᱢᱮ᱾ ᱱᱚᱛᱮ, ᱱᱚᱛᱮ᱾ ᱱᱚᱛᱮ᱾ ᱱᱚᱝᱠᱟ, ᱱᱚᱝᱠᱟ᱾ ᱦᱤᱥ! ᱠᱷᱟᱹᱞᱤ ᱰᱟᱴᱟᱭ ᱫᱮᱠᱷᱟᱭᱮᱜᱼᱟᱭ ᱠᱷᱟᱹᱞᱤ᱾ ᱱᱚᱜᱼᱚᱭ ᱱᱚᱝᱠᱟᱭ, ᱱᱚᱜᱼᱚᱭ ᱱᱚᱝᱠᱟ, ᱱᱚᱣᱟ ᱫᱚ ᱪᱮᱫ? ᱦᱮᱸ? ᱵᱟᱹᱧ ᱵᱟᱲᱟᱭ ᱫᱚ, ᱱᱟᱣᱟ ᱜᱮ᱾ ᱠᱷᱤᱡᱩᱨᱮᱢ ᱨᱩᱠᱩᱭᱮᱜᱼᱟ ᱥᱮ ᱪᱮᱫ? ᱠᱷᱟᱹᱞᱤ ᱰᱟᱴᱟ ᱵᱚ ᱫᱮᱠᱷᱟᱣ ᱵᱚᱱ ᱛᱟᱢ᱾ ᱨᱟᱹᱜᱤ ᱜᱤᱭᱟᱹᱧ ᱤᱧ ᱫᱚ᱾ ᱟᱪᱪᱷᱟ, ᱦᱮᱸ, ᱟᱨ ᱢᱤᱫᱴᱟᱝ ᱤᱧ ᱫᱮᱠᱷᱟᱣ᱾ ᱠᱷᱟᱱ ᱫᱚ ᱟᱨᱦᱚᱸᱢ ᱨᱟᱹᱜᱤ᱾ ᱦᱳᱭ, ᱟᱨ ᱢᱤᱫᱴᱟᱝ, ᱱᱚᱜᱼᱚᱭ, ᱱᱚᱜᱼᱚᱭ᱾ ᱥᱮᱛᱟ ᱠᱚ ᱫᱟᱜ ᱧᱮᱞ ᱠᱟᱜ ᱠᱚᱣᱟᱢ? ᱥᱮᱛᱟ ᱠᱚ ᱫᱟᱜ ᱫᱚ ᱜᱟᱹᱰᱤ ᱠᱚᱨᱮ᱾ ᱚᱱᱠᱟ ᱦᱚᱸ᱾ ᱚᱱᱠᱟ ᱛᱩᱞ ᱦᱩᱭᱩᱜᱼᱟ, ᱚᱱᱟ ᱫᱚ ᱥᱴᱮᱯ ᱠᱟᱱᱟ, ᱱᱚᱝᱠᱟ᱾ ᱛᱩᱞ ᱢᱮ᱾ ᱚᱠᱟ ᱞᱮᱠᱟ ᱱᱚᱝᱠᱟ? ᱱᱚᱜᱼᱚᱭ ᱱᱚᱣᱟ ᱪᱮᱛᱟᱱ ᱨᱮ ᱱᱚᱡᱚᱨ ᱮᱢ ᱢᱮ, ᱦᱮᱸ᱾ ᱱᱚᱜᱼᱚᱭ, ᱱᱚᱜᱼᱚᱭ, ᱱᱚᱜᱼᱚᱭ᱾ ᱪᱮᱫ ᱜᱮᱰᱮ ᱮᱸᱜᱟ ᱞᱮᱠᱟ ᱫᱚᱢ ᱱᱚᱝᱠᱟᱭᱮᱜᱼᱟ ᱠᱷᱟᱹᱞᱤ? ᱟᱫᱚᱧ ᱜᱩᱲᱫᱟᱹᱜ ᱠᱟᱱ ᱫᱚ, ᱵᱟᱹᱧ ᱴᱟᱨᱦᱟᱜ ᱠᱟᱱᱟ᱾ ᱟᱫᱚ ᱵᱟᱹᱧ ᱯᱨᱮᱠᱴᱤᱥ ᱠᱟᱜᱼᱟ ᱥᱮ᱾ ᱟᱫᱚᱧ ᱯᱨᱮᱠᱴᱤᱥ ᱤᱫᱤ ᱞᱮᱠᱷᱟᱱ ᱫᱩᱲᱩᱵᱟᱜ, ᱤᱠᱲᱩᱢᱟᱜ ᱟᱨ ᱜᱤᱛᱤᱡᱟᱜ ᱤᱧ ᱫᱮᱠᱷᱟᱣᱟᱢ ᱠᱟᱱᱟ, ᱦᱮᱸ? ᱫᱮᱞᱟ᱾ ᱟᱢ ᱫᱮᱠᱷᱟᱣ ᱢᱮ᱾ ᱱᱚᱛᱮ, ᱱᱚᱛᱮ ᱤᱠᱲᱩᱢᱟᱜ ᱢᱮ᱾ ᱟᱹᱪᱩᱨᱚᱜ ᱢᱮ, ᱦᱮᱸ᱾ ᱱᱚᱝᱠᱟ ᱤᱠᱲᱩᱢᱟᱜ ᱢᱮ᱾ ᱤᱠᱲᱩᱢ ᱢᱮ, ᱦᱮᱸ᱾ ᱦᱩᱭᱱᱟ, ᱦᱮᱸ? ᱱᱚᱝᱠᱟ ᱤᱠᱲᱩᱢ ᱢᱮ, ᱦᱮᱸ᱾ ᱟᱨ ᱠᱟᱹᱡ ᱱᱚᱝᱠᱟ ᱧᱚᱜ᱾ ᱡᱟᱸᱜᱟ ᱛᱩᱞ ᱢᱮ ᱢᱤᱫᱴᱟᱝ᱾ ᱚᱱᱟ ᱫᱚ ᱚᱠᱟ ᱞᱮᱠᱟ? ᱯᱷᱟᱸᱫᱟ ᱦᱩᱭᱩᱜᱼᱟ᱾ ᱥᱴᱮᱯ ᱠᱟᱱᱟ᱾ ᱪᱚᱞᱚ, ᱪᱚᱞᱚ᱾ ᱟᱞᱚᱵᱚᱢ ᱦᱤᱨᱳᱭᱤᱱ᱾ ᱢᱟᱥᱮ᱾ ᱦᱮᱡ! ᱪᱮᱫ ᱱᱚᱣᱟ ᱫᱚ ᱵᱟᱛ ᱧᱟᱢ ᱠᱟᱜ ᱢᱮ ᱞᱮᱠᱟᱢ ᱯᱷᱟᱸᱫᱟᱭᱮᱜᱼᱟ? ᱵᱟᱝ, ᱚᱱᱠᱟ ᱜᱮᱢ ᱞᱟᱹᱭᱟᱹᱧ ᱠᱟᱱᱟ᱾ ᱚᱱᱠᱟ ᱜᱤᱧ ᱞᱟᱹᱭᱟᱢ ᱠᱟᱱᱟ᱾ ᱟᱨ ᱢᱤᱫᱴᱟᱝ, ᱟᱨ ᱢᱤᱫᱴᱟᱝ ᱠᱚᱨᱟᱣ ᱢᱮ᱾ ᱟᱢ ᱜᱮ ᱚᱠᱟ ᱞᱮᱠᱟ? ᱱᱚᱣᱟ ᱜᱮᱛᱚ ᱫᱩᱥᱨᱟᱹ? ᱱᱚᱣᱟ ᱫᱚ ᱵᱟᱝᱟ, ᱟᱨ ᱢᱤᱫᱴᱟᱝ᱾ ᱵᱮᱨᱮᱫ ᱢᱮ᱾ ᱚᱱᱟ ᱫᱚ ᱵᱟᱢ ᱜᱟᱱ ᱫᱟᱲᱮᱭᱟᱜᱼᱟ᱾ ᱟᱨ ᱢᱤᱫᱴᱟᱝ ᱯᱩᱨᱟᱹ ᱥᱤᱢᱯᱩᱞ ᱤᱧ ᱞᱟᱹᱭᱟᱢ ᱠᱟᱱᱟ᱾ ᱥᱤᱢᱯᱩᱞ? ᱱᱚᱣᱟ ᱫᱚ ᱦᱟᱸᱜ ᱮᱢ ᱜᱟᱱᱟ, ᱟᱨ ᱱᱚᱣᱟ ᱦᱚᱸ ᱡᱩᱫᱤ ᱵᱟᱢ ᱜᱟᱱᱟ, ᱟᱫᱚ ᱦᱤᱨᱳᱭᱤᱱ ᱠᱩᱠᱢᱩ ᱫᱚ ᱵᱟᱫ ᱠᱟᱜ ᱢᱮ, ᱦᱮᱸ᱾ ᱵᱟᱝ ᱤᱧ ᱜᱟᱱ ᱩᱛᱟᱹᱨᱟ, ᱦᱟᱱᱟ ᱤᱧ ᱢᱟᱲᱟᱝ ᱤᱧ ᱫᱮᱠᱷᱟᱣᱟᱢ ᱠᱟᱱᱟ, ᱦᱮᱸ᱾ ᱱᱚᱜᱼᱚᱭ, ᱦᱮᱸ᱾ ᱥᱟᱵ ᱠᱮᱫ᱾ ᱮᱠ, ᱫᱩᱭ, ᱛᱤᱱ, ᱪᱟᱨ, ᱯᱟᱸᱪ, one, two, three, four, five, six, seven, eight. ᱦᱮᱸ, ᱱᱤᱝᱠᱟ ᱠᱷᱟᱹᱞᱤ ᱞᱟᱡ ᱛᱮᱫ ᱢᱟᱲᱟᱝ ᱥᱮᱫ ᱮᱢ ᱩᱰᱩᱠ ᱠᱟᱜᱼᱟ᱾ ᱦᱳᱭ, ᱦᱳᱭ᱾ ᱟᱨ ᱡᱟᱸᱜᱟ ᱱᱚᱜᱼᱚᱭ ᱱᱚᱝᱠᱟ ᱢᱮ ᱯᱨᱮ ᱧᱚᱜᱟ, ᱱᱚᱜᱼᱚᱭ ᱱᱚᱝᱠᱟ, ᱵᱩᱡᱷᱟᱹᱣ? ᱪᱚᱞᱚ, ᱤᱧ ᱪᱟᱞᱟᱜ ᱛᱮ, ᱦᱮᱸ? ᱨᱮᱰᱤ, ᱦᱮᱸ? ᱨᱮᱰᱤ᱾ ᱥᱩᱨᱭᱟ ᱢᱟᱥᱴᱟᱨᱟᱜ ᱱᱚᱣᱟ ᱫᱚ ᱴᱨᱮᱱᱤᱝ, ᱦᱮᱸ? ᱪᱚᱞᱚ, ᱦᱮᱸ? ᱪᱚᱞᱚ, ᱨᱮᱰᱤ, ᱦᱮᱸ? ᱦᱮᱸ, ᱥᱴᱟᱨᱴ᱾ ᱦᱮᱭ, ᱛᱷᱤᱨᱚᱜ ᱢᱮ᱾ ᱛᱷᱤᱨ ᱛᱟᱢ, ᱛᱷᱤᱨ ᱛᱟᱢ, ᱟᱢᱟᱜ ᱮᱱᱮᱡ ᱫᱚ ᱛᱷᱤᱨ ᱛᱟᱢ᱾ ᱵᱚᱦᱚᱜ ᱠᱚ ᱵᱟᱝ ᱜᱮ ᱡᱚᱨᱚᱜ ᱠᱟᱱ ᱛᱤᱧᱟ, ᱛᱷᱤᱨ ᱛᱟᱢ᱾ ᱪᱮᱫ ᱱᱚᱰᱮ ᱫᱚ ᱪᱤᱞᱤ ᱪᱤᱞᱤ ᱵᱚᱸᱜᱟᱭ ᱪᱟᱯᱟᱝ ᱠᱟᱜ ᱢᱮᱭᱟ, ᱱᱚᱰᱮ ᱫᱚᱢ ᱨᱩᱢᱩᱜ ᱠᱟᱱ ᱫᱚ, ᱦᱮᱸ? ᱵᱷᱩᱛᱮ ᱪᱟᱯᱟᱝ ᱠᱟᱜ ᱢᱮᱭᱟ᱾ ᱮ ᱜᱚᱲᱚᱢ, ᱨᱩᱢᱩᱜ ᱫᱚ ᱵᱟᱝᱟ᱾ ᱟᱫᱚ? ᱰᱮᱱᱮᱥᱮᱜᱼᱟᱭ᱾ ᱰᱮᱱᱮᱥᱮᱜ ᱟᱢ ᱥᱮ? ᱱᱚᱝᱠᱟ ᱜᱮᱢ ᱞᱟᱹᱭ ᱟᱹᱫᱤᱧᱟ ᱯᱟᱨᱟ, ᱱᱚᱝᱠᱟ ᱠᱟᱛᱮ, ᱱᱚᱝᱠᱟᱢ ᱞᱟᱹᱭ ᱱᱚᱝᱠᱟ ᱟᱹᱫᱤᱧᱟ᱾ ᱱᱚᱝᱠᱟ ᱜᱮ᱾ ᱪᱮᱫ ᱱᱚᱣᱟ ᱫᱚ, ᱪᱮᱫ ᱱᱚᱣᱟ ᱫᱚ? ᱟᱫᱚᱧ ᱞᱟᱸᱜᱟ ᱪᱟᱵᱟᱭᱮᱱ ᱫᱚ, ᱟᱫᱚ ᱵᱟᱢ ᱵᱚᱫᱮᱜᱼᱟ᱾ ᱟᱢ ᱫᱚ ᱱᱚᱣᱟ ᱪᱮᱫ ᱦᱚᱸ ᱵᱟᱢ ᱜᱟᱱ ᱫᱟᱲᱮᱭᱟᱜᱼᱟ᱾ ᱢᱤᱫᱴᱟᱝ ᱮᱢ ᱜᱟᱱᱟ, ᱚᱱᱮ ᱚᱱᱟ ᱫᱚ ᱟᱵᱚᱣᱟᱜ ᱫᱮᱥᱤ, ᱡᱟᱦᱟᱸ ᱫᱮᱥᱤ ᱮᱱᱮᱡ, ᱤᱱᱟᱹ ᱛᱮ ᱮᱢ ᱜᱟᱱᱟ᱾ ᱦᱤᱨᱳᱭᱤᱱ ᱠᱟᱹᱧ ᱢᱮ᱾ ᱦᱳᱭ, ᱤᱱᱟᱹ ᱨᱤᱧ ᱦᱤᱨᱳᱭᱤᱱ ᱠᱟᱢᱟ, ᱫᱮ, ᱤᱱᱟᱹ ᱨᱮᱦᱚᱸ ᱞᱟᱝ ᱮᱱᱮᱡ ᱜᱚᱫ ᱠᱟᱜ ᱜᱮ᱾ ᱦᱳᱭ, ᱫᱮ᱾ ᱱᱟᱣᱟ ᱟᱞᱵᱟᱢ ᱦᱤᱨᱳᱭᱤᱱ ᱵᱮᱱᱟᱜ ᱛᱟᱢ᱾